ᱡᱚᱦᱟᱨ ᱥᱟᱱᱟᱢ ᱠᱚ, ᱟᱨ ᱤᱧ ᱱᱤᱛ ᱢᱮᱱᱟᱜ ᱟᱠᱟᱫᱤᱧᱟ ᱰᱟᱸᱰᱵᱩᱥ ᱨᱮ᱾ ᱰᱟᱸᱰᱵᱩᱥ ᱨᱮᱱᱟᱝ ᱡᱟᱦᱟᱸ ᱜᱩᱨᱩ ᱜᱚᱢᱠᱮᱭᱟᱜ ᱡᱟᱱᱟᱢ ᱢᱟᱦᱟ ᱫᱚᱥᱟᱨ ᱢᱟᱦᱟ ᱠᱟᱱᱟ, ᱢᱮᱱᱫᱚ ᱦᱚᱞᱟ ᱜᱩᱨᱩ ᱜᱚᱢᱠᱮᱭᱟᱜ ᱡᱟᱱᱟᱢ ᱢᱟᱦᱟ ᱠᱚ ᱢᱟᱱᱟᱣ ᱠᱮᱜᱼᱟ᱾ ᱟᱨ ᱦᱚᱞᱟᱱᱟᱜ ᱯᱨᱳᱜᱨᱟᱢ ᱨᱮᱜᱮ ᱳᱰᱤᱥᱟ ᱨᱮᱱ ᱥᱤᱨᱟᱹ ᱢᱚᱱᱛᱨᱤ ᱱᱚᱰᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟᱭ᱾ ᱟᱨ ᱚᱱᱟ ᱨᱮᱱᱟᱝ ᱫᱚᱥᱟᱨ ᱢᱟᱦᱟ ᱠᱟᱱᱟ᱾ ᱟᱨ ᱱᱚᱰᱮ ᱫᱚ ᱜᱩᱨᱩ ᱜᱚᱢᱠᱮ ᱢᱟᱦᱟᱞ ᱢᱟᱱᱰᱣᱟ, ᱟᱥᱮᱠᱟ ᱟᱨ ᱥᱚᱝᱜᱚᱴᱷᱚᱱ ᱠᱚ ᱢᱮᱥᱟ ᱠᱟᱛᱮ ᱱᱚᱰᱮ ᱠᱚ ᱢᱟᱱᱟᱣᱮᱫᱼᱟ, ᱡᱟᱦᱟᱸ ᱫᱚ ᱰᱟᱸᱰᱵᱩᱥ ᱨᱮᱱᱟᱝ ᱯᱷᱩᱴᱵᱚᱞ ᱯᱩᱲᱤᱭᱟᱹ ᱨᱮ᱾ ᱟᱨ ᱚᱸᱰᱮ ᱜᱮ ᱢᱮᱱᱟᱜ ᱟᱠᱟᱫ ᱠᱚᱣᱟ᱾ ᱟᱨ ᱦᱚᱞᱟ ᱡᱟᱦᱟᱸ ᱨᱮᱠᱚ ᱢᱟᱱᱟᱣ ᱠᱮᱜᱼᱟ ᱢᱚᱦᱚᱞᱰᱤᱦᱟᱹ ᱨᱮ, ᱚᱸᱰᱮ ᱫᱚ ᱚᱫᱷᱤᱠᱟᱨᱤᱠ ᱨᱩᱯ ᱛᱮ ᱢᱮᱱᱫᱚ ᱥᱚᱨᱠᱟᱨᱤ ᱥᱛᱚᱨ ᱠᱷᱚᱱ ᱜᱮ ᱨᱟᱭᱨᱚᱝᱯᱩᱨ ᱥᱚᱵ ᱠᱚᱞᱮᱠᱴᱚᱨ ᱦᱚᱞᱟ ᱨᱮᱜᱮ ᱠᱮᱱᱥᱮᱞ ᱟᱠᱟᱫ, ᱢᱮᱱᱫᱚ ᱚᱱᱟ ᱯᱨᱳᱜᱨᱟᱢ ᱫᱚ ᱠᱮᱱᱥᱮᱞ ᱟᱠᱟᱱᱟ᱾ ᱟᱨ ᱱᱚᱣᱟ ᱯᱨᱳᱜᱨᱟᱢ ᱛᱮᱦᱮᱧ ᱪᱟᱹᱞᱩ ᱟᱠᱟᱱ ᱜᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱝ ᱦᱚᱸ ᱪᱟᱨᱪᱟ ᱪᱟᱹᱞᱩ ᱟᱠᱟᱱ ᱜᱮᱭᱟ᱾ ᱟᱨ ᱱᱚᱰᱮ ᱦᱚᱞᱟ ᱢᱟ ᱡᱟᱦᱟᱸ ᱢᱟᱱᱟᱣᱮᱱ ᱜᱮᱭᱟ, ᱢᱟᱱᱟᱣᱮᱱᱟ, ᱢᱮᱱᱠᱷᱟᱱ ᱛᱮᱦᱮᱧ ᱥᱟᱢᱟᱡᱤᱠ ᱪᱮᱛᱟᱱ ᱨᱮ ᱜᱟᱯᱟᱞᱢᱟᱨᱟᱣ, ᱚᱞᱪᱤᱠᱤ ᱪᱮᱛᱟᱱ ᱨᱮ ᱜᱟᱯᱟᱞᱢᱟᱨᱟᱣ, ᱟᱨ ᱱᱚᱰᱮ ᱟᱹᱰᱤ ᱟᱭᱢᱟ ᱜᱩᱱᱢᱟᱱ ᱜᱚᱢᱠᱮ ᱠᱚ ᱪᱮ ᱜᱨᱟᱣᱩᱱᱰ ᱨᱮᱠᱚ ᱠᱟᱹᱢᱤ ᱠᱟᱱ ᱜᱚᱢᱠᱮ ᱠᱚ ᱢᱟᱹᱱ ᱥᱟᱨᱦᱟᱣ ᱠᱚᱠᱚ ᱮᱢᱟᱦᱟᱫ ᱠᱚ ᱛᱟᱦᱮᱸ ᱫᱚ᱾ ᱟᱹᱰᱤ ᱟᱭᱢᱟ ᱠᱷᱚᱱ ᱡᱷᱟᱲᱠᱷᱚᱸᱰ ᱠᱚᱨᱮ ᱠᱷᱚᱱ, ᱳᱰᱤᱥᱟ ᱨᱮᱱᱟᱝ ᱟᱞᱟᱜᱽ ᱟᱞᱟᱜᱽ ᱰᱤᱥᱴᱨᱤᱠᱴ ᱠᱷᱚᱱ ᱱᱚᱰᱮ ᱜᱚᱢᱠᱮ ᱠᱚᱠᱚ ᱦᱚᱦᱚᱣᱟᱫ ᱠᱚ ᱛᱟᱦᱮᱸᱫ ᱟᱨ ᱵᱟᱝᱢᱟ ᱢᱟᱹᱱ ᱥᱟᱨᱦᱟᱣ ᱠᱚᱠᱚ ᱮᱢᱟᱫ ᱠᱚᱣᱟ᱾ ᱚᱱᱠᱟ ᱠᱟᱛᱮ ᱱᱚᱰᱮ ᱛᱮᱦᱮᱧ ᱱᱚᱝᱠᱟ ᱯᱨᱳᱜᱨᱟᱢ ᱛᱟᱦᱮᱸ ᱠᱟᱱᱟ᱾ ᱟᱨ ᱱᱚᱣᱟ ᱯᱨᱳᱜᱨᱟᱢ ᱨᱮ ᱟᱯᱮ ᱱᱚᱣᱟ ᱠᱚᱥᱪᱮᱱ ᱥᱟᱨᱟ ᱜᱷᱟᱹᱲᱤᱡ ᱦᱤᱡᱩᱜ ᱠᱟᱱᱟ, ᱫᱚ ᱢᱤᱫᱴᱟᱝ ᱛᱤᱱᱟᱹᱜ ᱦᱚᱲ ᱠᱚ ᱡᱟᱣᱨᱟᱜ ᱠᱟᱱᱟ? ᱟᱯᱮ ᱱᱚᱣᱟ ᱵᱷᱤᱡᱩᱣᱟᱞ ᱨᱮᱯᱮ ᱧᱮᱞ ᱫᱟᱲᱮᱭᱟᱠᱚ ᱠᱟᱱᱟ᱾ ᱱᱚᱣᱟ ᱵᱷᱤᱡᱩᱣᱟᱞ ᱫᱚ ᱩᱱ ᱚᱠᱛᱚ ᱨᱮ ᱤᱫᱤ ᱞᱮᱱᱟ ᱡᱟᱦᱟᱸ ᱛᱤᱱ ᱨᱮ ᱫᱟᱜ ᱮᱫ ᱛᱟᱦᱮᱸᱫ, ᱢᱮᱱᱫᱚ ᱚᱱᱟ ᱫᱟᱜ ᱩᱢᱩᱞ ᱛᱮ ᱦᱚᱲ ᱡᱮᱛᱮ ᱚᱱᱟ ᱞᱟᱛᱟᱨ, ᱪᱷᱟᱢᱰᱟ ᱞᱟᱛᱟᱨ ᱨᱮᱠᱚ ᱡᱟᱣᱨᱟ ᱞᱮᱱᱟ᱾ ᱩᱱ ᱚᱠᱛᱚ ᱨᱮᱱᱟᱜ ᱵᱷᱤᱡᱩᱣᱟᱞ ᱠᱟᱱᱟ, ᱱᱤᱱᱟᱹᱝ ᱦᱚᱲ ᱠᱚ ᱡᱟᱣᱨᱟ ᱞᱮᱱᱟ ᱟᱨ ᱟᱹᱰᱤ ᱵᱷᱟᱹᱜᱤ ᱜᱮ ᱯᱨᱳᱜᱨᱟᱢ ᱦᱩᱭ ᱟᱠᱟᱱᱟ᱾ ᱟᱨ ᱫᱮᱞᱟ ᱵᱚᱱ ᱛᱚᱵᱮ ᱜᱚᱢᱠᱮ ᱠᱚ ᱪᱮᱫ ᱠᱚ ᱢᱮᱱᱮᱜᱼᱟ ᱚᱱᱟ ᱵᱚ ᱟᱸᱡᱚᱢᱟ᱾ ᱜᱩᱨᱩ ᱜᱚᱢᱠᱮᱭᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ ᱦᱚᱞᱟ, ᱟᱨ ᱟᱵᱚ ᱡᱟᱹᱛᱤ ᱥᱟᱶᱛᱟ ᱫᱩᱯᱲᱩᱵ ᱛᱮᱦᱮᱧ ᱢᱟᱹᱡᱷᱤ ᱯᱟᱨᱜᱟᱱᱟ ᱠᱚᱣᱟᱜ ᱛᱟᱦᱮᱸ ᱞᱮᱱᱟ᱾ ᱦᱚᱞᱟ ᱡᱚᱥ ᱚᱞ ᱪᱤᱠᱤ ᱨᱮᱱᱟᱜ ᱦᱚᱸ ᱪᱟᱨᱪᱟ ᱪᱟᱞᱟᱣ ᱮᱱᱟ᱾ ᱟᱨ ᱟᱵᱚ ᱡᱟᱹᱛᱤ ᱥᱟᱶᱛᱟ ᱨᱮ ᱢᱟᱹᱡᱷᱤ ᱠᱚᱣᱟᱜ ᱡᱟᱦᱟᱸ ᱟᱵᱚᱣᱟᱜ ᱥᱳᱥᱟᱞ ᱥᱤᱥᱴᱮᱢ ᱢᱮᱱᱟᱜᱼᱟ, ᱚᱱᱟ ᱪᱮᱛᱟᱱ ᱛᱮ ᱜᱟᱞᱚᱪ ᱦᱩᱭᱱᱟ᱾ ᱟᱨ ᱡᱟᱦᱟᱸᱭ ᱠᱚ ᱞᱟᱹᱴᱩ ᱵᱚᱦᱚᱜ ᱦᱚᱲ ᱠᱚ ᱦᱮᱡ ᱞᱮᱱᱟ, ᱞᱟᱥᱮᱨ ᱦᱟᱛᱟᱝ ᱦᱚᱲ, ᱡᱟᱦᱟᱸᱭ ᱡᱟᱣ ᱠᱷᱚᱱ ᱠᱚ ᱧᱮᱞ ᱟᱹᱜᱩ ᱟᱠᱟᱫ, ᱟᱨ ᱱᱤᱛᱚᱜ ᱱᱟᱦᱟᱜ ᱡᱩᱜᱽ ᱨᱮ ᱜᱤᱫᱽᱨᱟᱹ ᱠᱚ ᱛᱤᱱᱟᱹᱜ ᱟᱵᱚᱣᱟᱜ ᱞᱮᱜᱽ ᱞᱟᱠᱪᱟᱨ ᱠᱚ ᱥᱟᱵ ᱫᱚᱦᱚ ᱟᱠᱟᱫ, ᱚᱱᱟ ᱪᱮᱛᱟᱱ ᱛᱮ ᱜᱟᱞᱚᱪ ᱢᱤᱫ ᱦᱩᱭᱱᱟ᱾ ᱟᱫᱚ ᱢᱩᱪᱟᱹᱫ ᱨᱮ ᱱᱤᱭᱟᱹ ᱜᱮ ᱴᱷᱟᱹᱣᱠᱟᱹ ᱠᱟᱱᱟ ᱡᱮ ᱟᱵᱚ ᱫᱚ ᱢᱟᱨᱮ ᱦᱟᱯᱲᱟᱢ ᱠᱚᱣᱟᱜ ᱦᱚᱨ ᱰᱟᱦᱟᱨ ᱵᱚᱱ ᱯᱟᱸᱡᱟᱭᱟ ᱟᱨ ᱟᱵᱚᱣᱟᱜ ᱡᱟᱦᱟᱸ ᱵᱚᱸᱜᱟ ᱵᱩᱨᱩ ᱪᱮ ᱨᱤᱪᱩᱣᱟᱞᱥ ᱠᱚ ᱢᱮᱛᱟᱜ ᱠᱟᱱᱟ, ᱚᱱᱟ ᱥᱟᱵ ᱠᱟᱛᱮ ᱜᱮᱵᱚᱱ ᱛᱟᱦᱮᱱᱟ᱾ ᱚᱱᱟ ᱵᱚᱱ ᱟᱫ ᱞᱮᱠᱷᱟᱱ ᱟᱵᱚ ᱵᱚ ᱟᱫᱚᱜ ᱜᱮᱭᱟ᱾ ᱡᱟᱦᱟᱸ ᱞᱮᱠᱟ ᱨᱚᱲ, ᱚᱞ, ᱨᱚᱲ ᱟᱨ ᱫᱷᱚᱨᱚᱢ, ᱟᱵᱚᱣᱟᱜ ᱫᱚ ᱥᱮᱨᱣᱟ ᱵᱷᱮᱜᱟᱨ ᱜᱮᱭᱟ᱾ ᱟᱨ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚ ᱫᱚᱦᱚ ᱠᱚᱣᱟ, ᱚᱱᱟ ᱠᱚᱜᱮ ᱱᱟᱦᱟᱜ ᱵᱚᱱ ᱴᱷᱟᱹᱣᱠᱟᱹ ᱠᱮᱜᱼᱟ᱾ ᱟᱨ ᱦᱚᱞᱟᱱᱟᱜ ᱯᱨᱳᱜᱨᱟᱢ ᱪᱮᱫ ᱞᱮᱠᱟ ᱛᱟᱦᱮᱸ ᱠᱟᱱᱟ? ᱦᱚᱞᱟᱱᱟᱜ ᱯᱨᱳᱜᱨᱟᱢ ᱫᱚ ᱫᱨᱚᱯᱚᱫᱤ ᱢᱩᱨᱢᱩ ᱦᱤᱡᱩᱜ ᱢᱮᱱᱛᱮ ᱡᱟᱦᱟᱸ ᱛᱟᱦᱮᱸ ᱠᱟᱱᱟ, ᱩᱱᱠᱤᱱᱟᱜ ᱯᱨᱳᱜᱨᱟᱢ ᱢᱟ ᱠᱮᱱᱥᱮᱞ ᱮᱱᱟ, ᱡᱟᱦᱟᱸᱭ ᱟᱵᱚᱭᱤᱡ ᱢᱚᱦᱟᱢᱚᱦᱤᱢ ᱨᱟᱥᱴᱨᱚᱯᱚᱛᱤ ᱛᱟᱦᱮᱸ ᱠᱟᱱᱟ᱾ ᱛᱚ ᱮᱱᱛᱮ ᱨᱮᱦᱚᱸ ᱪᱤᱯ ᱢᱤᱱᱤᱥᱴᱟᱨ ᱮ ᱦᱮᱡ ᱞᱮᱱᱟ᱾ ᱟᱫᱚ ᱱᱚᱣᱟ ᱜᱚᱰᱟ ᱨᱮᱫᱚ ᱵᱟᱝᱟ, ᱦᱟᱱᱟ ᱢᱩᱜᱩᱞᱰᱤᱦᱟᱹ ᱜᱚᱰᱟ ᱨᱮ᱾ ᱟᱫᱚ ᱱᱚᱰᱮ ᱫᱚ ᱦᱚᱞᱟ ᱦᱚᱸ ᱮᱡᱩᱠᱮᱥᱚᱱ ᱪᱮᱛᱟᱱ ᱛᱮ ᱪᱟᱨᱪᱟ ᱦᱩᱭᱮᱱ ᱜᱮᱭᱟ, ᱜᱩᱱᱢᱟᱱ ᱯᱮᱲᱟ ᱠᱚ ᱥᱮᱴᱮᱨ ᱞᱮᱱ ᱜᱮᱭᱟ᱾ ᱟᱨ ᱜᱟᱯᱟ ᱦᱚᱸ ᱱᱟᱦᱟᱜ ᱢᱮᱱᱟᱜᱼᱟ ᱡᱷᱟᱲᱠᱷᱚᱸᱰ ᱨᱤᱱᱤᱡ 14 ᱢᱟᱭ 2025 ᱨᱮ ᱟᱡ ᱦᱚᱸ ᱱᱮᱣᱛᱟ ᱵᱟᱨᱛᱮ ᱢᱮᱱᱟᱭᱟ, ᱩᱱᱤ ᱜᱟᱯᱟᱭ ᱥᱮᱴᱮᱨᱚᱜ ᱠᱟᱱᱟ᱾ ᱡᱮ ᱚᱞ ᱪᱤᱠᱤ ᱡᱷᱟᱲᱠᱷᱚᱸᱰ ᱨᱮ ᱪᱮᱫ ᱞᱮᱠᱟᱭ ᱤᱢᱯᱞᱤᱢᱮᱱᱴᱟ, ᱚᱱᱟ ᱪᱮᱛᱟᱱ ᱛᱮ ᱟᱡ ᱱᱟᱦᱟᱜ ᱫᱤᱥᱚᱢ ᱦᱚᱲ ᱠᱚ ᱥᱟᱢᱟᱝ ᱨᱮ ᱥᱚᱫᱚᱨᱟ ᱜᱟᱯᱟ᱾ ᱟᱨ ᱦᱚᱞᱟ ᱫᱚ ᱨᱟᱹᱥᱠᱟᱹ ᱛᱮ ᱜᱚᱴᱟ ᱧᱤᱫᱟᱹ ᱞᱟᱜᱽᱬᱮ ᱞᱮ ᱮᱱᱮᱡ ᱟᱠᱟᱜᱼᱟ᱾ ᱟᱨ ᱛᱮᱦᱮᱧ ᱦᱚᱸ ᱱᱟᱦᱟᱜ ᱚᱱᱠᱟ ᱜᱮ ᱧᱤᱫᱟᱹ ᱯᱨᱳᱜᱨᱟᱢ ᱢᱮᱱᱟᱜ ᱜᱮᱭᱟ᱾ ᱟᱨ ᱜᱟᱯᱟ ᱦᱚᱸ ᱱᱟᱦᱟᱜ ᱠᱷᱮᱞᱳᱰ ᱠᱚ ᱢᱮᱱᱟᱜᱼᱟ᱾ ᱥᱟᱱᱟᱢ ᱠᱚ ᱡᱚᱦᱟᱨ ᱜᱮ᱾ ᱟᱹᱞᱤᱧ ᱫᱚ ᱢᱟᱹᱱ ᱢᱮᱜᱷᱨᱟᱡᱽ ᱴᱩᱰᱩ᱾ ᱟᱹᱞᱤᱧ ᱫᱚ ᱵᱨᱟᱧᱪ ᱟᱥᱮᱠᱟ ᱜᱩᱲᱛᱟᱹ ᱠᱷᱚᱱ ᱢᱮᱱᱟᱜ ᱟᱠᱟᱫ ᱞᱤᱧᱟ ᱥᱮᱠᱨᱮᱴᱟᱨᱤ ᱞᱮᱠᱟᱛᱮ᱾ ᱟᱹᱛᱩ ᱫᱚ ᱢᱟᱨᱟᱝ ᱜᱩᱲᱛᱟᱹ᱾ ᱟᱪᱪᱷᱟ, ᱱᱚᱜᱼᱚᱭ ᱡᱮ ᱛᱮᱦᱮᱧ, ᱦᱚᱞᱟ ᱢᱟ ᱜᱩᱨᱩ ᱜᱚᱢᱠᱮᱭᱟᱜ ᱡᱟᱱᱟᱢ ᱢᱟᱦᱟ, ᱟᱨ ᱛᱮᱦᱮᱧ ᱫᱚᱥᱟᱨ ᱢᱟᱦᱟ ᱪᱮᱫ ᱠᱚᱯᱮ ᱜᱟᱞᱢᱟᱨᱟᱣ ᱠᱮᱫᱟ, ᱪᱮᱫ ᱞᱮᱠᱟ ᱦᱩᱭᱱᱟ? ᱦᱚᱸ, ᱟᱹᱰᱤ ᱟᱹᱰᱤ ᱥᱟᱨᱦᱟᱣ᱾ ᱟᱨ ᱫᱚᱥᱟᱨ ᱢᱟᱦᱟ ᱨᱮᱫᱚ ᱛᱮᱦᱮᱧ ᱞᱟᱠᱪᱟᱨ ᱟᱠᱷᱲᱟ ᱞᱮᱠᱟᱛᱮ ᱢᱮᱱᱟᱜᱼᱟ, ᱚᱱᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱴᱷᱟᱶ, ᱚᱱᱟ ᱡᱟᱭᱜᱟ ᱨᱮ ᱟᱵᱚ ᱥᱟᱱᱟᱢ ᱢᱟᱹᱡᱷᱤ ᱠᱚ ᱦᱚᱦᱚ ᱠᱟᱛᱮᱫ, ᱯᱟᱨᱜᱟᱱᱟ ᱠᱚ, ᱱᱟᱭᱠᱮ ᱵᱟᱵᱟ ᱠᱚ, ᱟᱨ ᱟᱵᱚ ᱥᱚᱢᱟᱡᱽ ᱨᱮᱱᱟᱜ ᱪᱮᱫ ᱞᱮᱠᱟᱨᱮ ᱢᱟᱲᱟᱝ ᱥᱮᱫ ᱵᱚᱱ ᱞᱟᱦᱟᱜᱼᱟ, ᱟᱨ ᱚᱱᱟ ᱥᱟᱶᱛᱮ ᱢᱟᱹᱡᱷᱤ ᱱᱟᱭᱠᱮ ᱠᱚ ᱥᱟᱶᱛᱮ ᱪᱮᱫ ᱞᱮᱠᱟᱨᱮ ᱟᱹᱛᱩ ᱫᱤᱥᱚᱢ ᱨᱮ ᱱᱟᱯᱟᱭ ᱨᱮᱵᱚᱱ ᱛᱟᱦᱮᱱᱟ, ᱟᱵᱚᱣᱟᱜ ᱦᱚᱠ ᱚᱫᱷᱤᱠᱟᱨ ᱞᱟᱹᱜᱤᱫ ᱪᱮᱫ ᱞᱮᱠᱟ ᱨᱮᱵᱚᱱ ᱞᱟᱹᱲᱦᱟᱹᱭ ᱫᱟᱲᱮᱭᱟᱜᱼᱟ, ᱚᱱᱠᱟᱱᱟᱜ ᱟᱨ ᱚᱞᱪᱤᱠᱤ 100 ᱥᱮᱨᱢᱟ ᱤᱫᱤ ᱠᱟᱛᱮᱫ ᱪᱮᱫ ᱞᱮᱠᱟᱨᱮ ᱦᱟᱨᱟ ᱵᱩᱨᱩ ᱟᱨᱦᱚᱸ ᱢᱟᱲᱟᱝ ᱥᱮᱫ ᱵᱚ ᱞᱟᱦᱟ ᱫᱟᱲᱮᱭᱟᱜᱼᱟ, ᱚᱱᱠᱟᱱᱟᱜ ᱪᱟᱨᱪᱟ ᱱᱟᱦᱟᱜ ᱫᱚᱦᱚ ᱟᱠᱟᱱᱟ᱾ ᱦᱚᱞᱟ ᱟᱹᱰᱤ ᱢᱟᱨᱟᱝ ᱯᱨᱳᱜᱨᱟᱢ ᱯᱮ ᱥᱟᱯᱲᱟᱣ ᱞᱮᱫᱟ᱾ ᱦᱚᱞᱟᱱᱟᱜ ᱯᱨᱳᱜᱨᱟᱢ ᱪᱮᱫ ᱞᱮᱠᱟ? ᱦᱚᱞᱟ ᱠᱚᱞᱮᱠᱴᱚᱨ ᱮ ᱠᱮᱱᱥᱮᱞ ᱠᱮᱫ ᱛᱟᱯᱮᱭᱟ᱾ ᱦᱳᱭ᱾ ᱦᱚᱞᱟᱱᱟᱜ ᱯᱨᱳᱜᱨᱟᱢ ᱫᱚ ᱚᱱᱠᱟ ᱜᱮ ᱥᱟᱯᱲᱟᱣ ᱞᱮᱱᱟ ᱛᱟᱦᱮᱸᱫ᱾ ᱛᱮᱦᱮᱧ ᱱᱚᱣᱟ ᱰᱟᱦᱟᱨᱰᱤ ᱰᱟᱸᱰᱵᱩᱥ ᱟᱹᱛᱩ ᱛᱮ CM ᱦᱚᱸᱭ ᱦᱮᱡ ᱞᱮᱱᱟ ᱦᱚᱞᱟ᱾ ᱟᱨ ᱱᱚᱰᱮ ᱚᱱᱠᱟ ᱥᱟᱯᱲᱟᱣ ᱞᱮᱱᱟ, ᱵᱟᱨ ᱴᱷᱮᱱ ᱥᱟᱯᱲᱟᱣ ᱞᱮᱱᱟ᱾ ᱢᱤᱫ ᱫᱚ ᱟᱵᱚ ᱢᱩᱞᱰᱤᱦᱟᱹ ᱨᱟᱭᱨᱚᱝᱯᱩᱨ ᱨᱮ, ᱚᱱᱟ ᱫᱚ ᱴᱨᱟᱥᱴ ᱯᱟᱦᱴᱟ ᱥᱮᱫ ᱠᱷᱚᱱ ᱥᱟᱯᱲᱟᱣ ᱞᱮᱱᱟ᱾ ᱟᱨ ᱛᱮᱦᱮᱧ ᱟᱵᱚ ᱱᱚᱣᱟ ᱡᱟᱦᱟᱸ ᱟᱵᱚ ᱰᱟᱸᱰᱵᱩᱥ ᱜᱚᱨᱟᱢ ᱨᱮ ᱡᱟᱦᱟᱸ ᱜᱩᱨᱩ ᱜᱚᱢᱠᱮ ᱛᱟᱹᱠᱤᱱᱟᱜ ᱡᱟᱱᱟᱢ ᱴᱷᱟᱶ ᱨᱮ, ᱱᱚᱰᱮ ᱫᱚ ᱟᱥᱮᱠᱟ ᱟᱨ ᱢᱟᱦᱟᱞ ᱢᱟᱰᱣᱟ ᱟᱨ ᱟᱵᱚ ᱰᱟᱸᱰᱵᱩᱥ ᱨᱤᱱ ᱠᱞᱟᱵᱽ ᱠᱚᱲᱟ ᱠᱚ ᱦᱚᱛᱮᱛᱮ ᱟᱨ ᱥᱟᱱᱟᱢ ᱢᱟᱹᱡᱷᱤ ᱠᱚ ᱦᱚᱛᱮᱛᱮ ᱟᱹᱰᱤ ᱨᱟᱹᱥᱠᱟᱹ ᱜᱮ ᱥᱟᱯᱲᱟᱣ ᱞᱮᱱᱟ᱾ ᱟᱨ ᱚᱱᱠᱟ ᱜᱮ ᱥᱟᱯᱲᱟᱣ ᱛᱩᱞᱩᱡ ᱟᱫᱚ ᱦᱚᱞᱟ ᱱᱟᱦᱟᱜ ᱡᱟᱦᱟᱸ ᱥᱟᱯᱲᱟᱣ ᱞᱮᱱᱟ, ᱚᱱᱟ ᱨᱮᱫᱚ ᱡᱟᱦᱳ ᱱᱚᱰᱮ ᱟᱵᱚ ᱰᱟᱸᱰᱵᱩᱥ ᱜᱨᱟᱢ ᱨᱮᱫᱚ ᱚᱱᱠᱟ ᱯᱨᱳᱜᱨᱟᱢ ᱚᱱᱠᱟ ᱫᱚ ᱠᱷᱟᱹᱞᱤ ᱜᱩᱨᱩ ᱧᱮᱯᱮᱞ ᱥᱩᱢᱩᱝ ᱫᱷᱟᱨᱟ ᱜᱮ ᱦᱩᱭ ᱞᱮᱱᱟ᱾ ᱟᱨ ᱫᱤᱥᱚᱢ ᱦᱚᱲ ᱠᱚ ᱦᱮᱡ ᱞᱮᱱᱟ, ᱧᱮᱞ ᱤᱫᱤ ᱠᱮᱜᱼᱟ, ᱦᱤᱨᱤ ᱤᱫᱤ ᱠᱮᱜᱼᱟ ᱠᱚ᱾ ᱟᱨ ᱚᱱᱟ ᱥᱟᱶᱛᱮ ᱛᱟᱭᱚᱢ ᱛᱮ ᱥᱮᱠᱮᱱᱰ CM ᱦᱮᱡ ᱛᱟᱭᱚᱢ ᱱᱚᱰᱮ ᱠᱷᱚᱱ ᱟᱵᱚ ᱢᱩᱞᱰᱤᱦᱟᱹ ᱨᱮᱫᱚ ᱚᱸᱰᱮ ᱡᱟᱣᱨᱟ ᱠᱟᱛᱮᱱ ᱛᱟᱨᱯᱚᱨᱮ CM ᱟᱜ ᱯᱨᱳᱜᱨᱟᱢ ᱛᱟᱦᱮᱸ ᱠᱟᱱᱟ᱾ ᱟᱨ CM ᱟᱜ ᱯᱨᱳᱜᱨᱟᱢ ᱟᱹᱰᱤ ᱱᱟᱯᱟᱭ ᱜᱮ ᱦᱩᱭᱱᱟ᱾ ᱤᱠᱷᱟᱹᱱ ᱱᱟᱥᱮᱱᱟᱜ ᱟᱞᱮ ᱢᱚᱱᱮ ᱡᱤᱣᱤ ᱨᱮ ᱫᱤᱥᱚᱢ ᱦᱚᱲ ᱠᱚ ᱴᱷᱤᱠ ᱵᱟᱞᱮ ᱵᱩᱡᱷᱟᱹᱣ ᱞᱮᱜᱼᱟ᱾ ᱡᱟᱦᱟᱸ ᱪᱮ 100 ᱥᱮᱨᱢᱟ ᱯᱩᱨᱟᱹᱣ ᱠᱟᱛᱮ ᱨᱮᱦᱚᱸ ᱛᱮᱦᱮᱧ ᱜᱩᱨᱩ ᱜᱚᱢᱠᱮ ᱵᱟᱵᱚᱱ ᱴᱷᱤᱠᱟᱹ ᱟᱠᱟᱫᱮᱭᱟ᱾ ᱛᱮᱦᱮᱧ ᱟᱵᱚ ᱳᱰᱤᱥᱟ ᱥᱚᱨᱠᱟᱨ ᱡᱟᱦᱟᱸ ᱪᱮ ᱢᱳᱦᱚᱱ ᱪᱚᱨᱚᱱ ᱢᱟᱹᱡᱷᱤ ᱛᱤᱠᱤᱱ ᱟᱹᱠᱤᱱ ᱦᱮᱡ ᱠᱟᱛᱮ ᱜᱚᱵᱷᱢᱮᱱᱴ ᱯᱨᱳᱜᱨᱟᱢ ᱨᱮ ᱛᱮᱦᱮᱧ ᱚᱱᱠᱟᱱᱟᱜ ᱥᱟᱯᱲᱟᱣ ᱵᱟᱞᱮ ᱧᱮᱞ ᱞᱮᱜᱼᱟ ᱟᱞᱮ ᱥᱚᱢᱟᱡᱽ ᱨᱤᱱ ᱦᱚᱲ ᱠᱚ, ᱵᱟᱝᱠᱷᱟᱱ ᱟᱵᱚ ᱟᱹᱫᱤᱵᱟᱹᱥᱤ ᱦᱚᱲ ᱠᱚ᱾ ᱪᱮᱫᱟᱜ ᱥᱮ ᱚᱱᱟ ᱥᱟᱯᱲᱟᱣ ᱨᱮ ᱡᱟᱦᱟᱸ ᱟᱵᱚ ᱚᱞᱪᱤᱠᱤ ᱦᱩᱱᱟᱹᱝ ᱢᱟᱲᱟᱝ ᱨᱮ ᱜᱮᱴ ᱠᱚᱨᱮ ᱟᱵᱚᱣᱟᱜ ᱜᱩᱨᱩ ᱜᱚᱢᱠᱮ ᱛᱤᱠᱤᱱᱟᱜ ᱡᱟᱦᱟᱸ ᱰᱟᱦᱟᱨᱰᱤ ᱡᱟᱦᱟᱸ ᱨᱮ ᱟᱹᱠᱤᱱᱟᱜ ᱵᱟᱭ ᱛᱟᱦᱮᱸ ᱠᱟᱱᱟ, ᱚᱱᱠᱟᱱ ᱡᱟᱭᱜᱟ ᱨᱮ ᱟᱹᱠᱤᱱᱟᱜ ᱜᱮᱴ ᱨᱮᱦᱚᱸ ᱮᱴᱟᱜ ᱟᱲᱟᱝ ᱛᱮ, ᱢᱮᱱᱫᱚ ᱩᱲᱤᱭᱟᱹ ᱟᱲᱟᱝ ᱛᱮᱜᱮ ᱵᱟ ᱩᱲᱤᱭᱟᱹ ᱪᱤᱠᱤ ᱛᱮᱜᱮ ᱚᱞ ᱟᱠᱟᱱ ᱛᱟᱦᱮᱸᱫ᱾ ᱟᱵᱚ ᱥᱟᱱᱛᱟᱲ ᱛᱮᱫᱚ ᱢᱤᱫᱴᱟᱝ ᱪᱤᱠᱤ ᱚᱞ ᱫᱚ ᱵᱟᱭ ᱛᱟᱦᱮᱸ ᱠᱟᱱᱟ᱾ ᱚᱱᱟ ᱟᱹᱰᱤ ᱫᱩᱠ ᱟᱵᱚ ᱥᱚᱢᱟᱡᱽ ᱪᱮᱛᱟᱱ ᱨᱮ ᱤᱯᱷᱮᱠᱴ ᱯᱟᱲᱟᱣ ᱟᱠᱟᱱᱟ᱾ ᱚᱱᱟ ᱥᱟᱶᱛᱮ ᱦᱟᱸᱰᱮ ᱡᱟᱦᱟᱸ ᱢᱩᱞᱰᱤᱦᱟᱹ ᱨᱮ ᱡᱟᱦᱟᱸ ᱦᱩᱭ ᱞᱮᱱᱟ ᱯᱨᱳᱜᱨᱟᱢ, ᱚᱱᱟ ᱨᱮᱦᱚᱸ ᱯᱩᱨᱟᱹ ᱜᱮᱨᱩᱣᱟ ᱨᱚᱝ ᱛᱮᱜᱮ ᱜᱚᱴᱟ ᱯᱟᱲᱟ ᱥᱟᱡᱟᱣ ᱟᱠᱟᱱᱟ᱾ ᱚᱱᱟ ᱦᱚᱸ ᱟᱹᱰᱤ ᱫᱩᱠ ᱟᱵᱚ ᱥᱚᱢᱟᱡᱽ ᱨᱮ ᱤᱯᱷᱮᱠᱴ ᱯᱟᱲᱟᱣ ᱟᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱜᱩᱨᱩ ᱜᱚᱢᱠᱮ ᱛᱤᱠᱤᱱᱟᱜ ᱟᱨ ᱵᱟᱝ ᱜᱮᱴ ᱠᱚᱨᱮ ᱡᱟᱦᱟᱸ ᱵᱮᱱᱟᱨ ᱠᱚ ᱞᱟᱜᱟᱣ, ᱵᱟᱝᱠᱷᱟᱱ ᱫᱚ ᱢᱤᱫᱴᱟᱝ ᱜᱮᱴ ᱠᱚ ᱵᱮᱱᱟᱣ ᱮᱱᱟ, ᱚᱱᱟ ᱠᱚᱨᱮ ᱦᱚᱸ ᱩᱲᱤᱭᱟᱹ ᱪᱤᱠᱤ ᱛᱮᱜᱮ ᱢᱮᱱᱟᱜᱼᱟ᱾ ᱚᱱᱟ ᱠᱷᱟᱹᱛᱤᱨ ᱛᱮ ᱛᱮᱦᱮᱧ ᱟᱵᱚ ᱵᱟᱝᱵᱚ ᱩᱨᱩᱢ ᱫᱟᱲᱮᱭᱟᱠᱤᱱ ᱠᱟᱱᱟ ᱜᱩᱨᱩ ᱜᱚᱢᱠᱮ ᱛᱤᱠᱤᱱ᱾ ᱜᱩᱨᱩ ᱜᱚᱢᱠᱮ ᱛᱤᱠᱤᱱ 100 ᱥᱮᱨᱢᱟ ᱯᱩᱨᱟᱹᱣ ᱠᱟᱛᱮ ᱦᱚᱸ ᱡᱩᱫᱤ ᱟᱵᱚ ᱟᱹᱫᱤᱵᱟᱹᱥᱤ ᱩᱭᱦᱟᱹᱨ ᱥᱩᱢᱩᱝ ᱛᱮᱫᱚ ᱵᱟᱝ, ᱥᱚᱨᱠᱟᱨ ᱦᱚᱸ ᱛᱮᱦᱮᱧ ᱦᱩᱱᱟᱹᱝ ᱟᱵᱚ ᱱᱚᱣᱟ ᱥᱚᱢᱟᱡᱽ ᱠᱷᱟᱹᱛᱤᱨ, ᱟᱵᱚ ᱟᱹᱫᱤᱵᱟᱹᱥᱤ ᱠᱷᱟᱹᱛᱤᱨ ᱡᱩᱫᱤ ᱚᱞᱪᱤᱠᱤ ᱢᱟᱱᱱᱚᱛᱟ ᱮᱢ ᱞᱟᱹᱜᱤᱫ ᱮ ᱦᱮᱡ ᱟᱠᱟᱱᱟ, ᱮᱱᱠᱷᱟᱱ ᱟᱹᱠᱤᱱ ᱟᱵᱚᱣᱟᱜ ᱚᱞᱪᱤᱠᱤ ᱛᱮ ᱜᱚᱴᱟ ᱵᱳᱨᱰ ᱠᱚᱨᱮ ᱵᱟᱝᱠᱷᱟᱱ ᱜᱚᱴᱟ ᱡᱟᱭᱜᱟ ᱠᱚᱨᱮ ᱚᱞ ᱠᱟᱛᱮ ᱫᱮᱠᱷᱟᱣ ᱞᱮᱫ ᱠᱷᱟᱱ ᱦᱩᱱᱟᱹᱝ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱠᱮᱭᱟ᱾ ᱚᱱᱟᱜᱮ ᱵᱟᱹᱠᱤᱱ ᱚᱞ ᱥᱮᱴᱮᱨ ᱟᱠᱟᱫ ᱛᱮ ᱟᱞᱮ ᱟᱵᱚ ᱢᱩᱠᱷᱭᱚᱢᱚᱱᱛᱨᱤ ᱥᱟᱨ ᱛᱟᱹᱠᱤᱱ ᱴᱷᱮᱱ ᱱᱤᱱᱟᱹᱜ ᱱᱤᱵᱮᱫᱚᱱ ᱞᱮ ᱫᱚᱦᱚᱭᱮᱫᱼᱟ, ᱱᱚᱝᱠᱟᱱᱟᱜ ᱫᱟᱨᱟᱭ ᱫᱤᱱ ᱨᱮ ᱦᱩᱭᱩᱜ ᱠᱷᱟᱱ ᱱᱚᱝᱠᱟᱱᱟᱜ ᱟᱞᱚᱵᱤᱱ ᱟᱹᱜᱩᱭᱟ, ᱵᱟᱝᱠᱷᱟᱱ ᱟᱵᱚ ᱟᱹᱫᱤᱵᱟᱹᱥᱤ ᱪᱮᱛᱟᱱ ᱨᱮ ᱟᱹᱰᱤ ᱢᱟᱨᱟᱝ ᱤᱯᱷᱮᱠᱴ ᱯᱟᱲᱟᱜᱼᱟ᱾ ᱟᱨ ᱱᱚᱣᱟ ᱟᱲᱟᱝ ᱠᱚ